ᱠᱳᱞᱠᱟᱛᱟ ᱨᱮᱱ ᱢᱮᱭᱚᱨ ᱯᱷᱤᱨᱦᱟᱫ ᱦᱟᱠᱤᱢ ᱛᱟᱞᱢᱟ ᱥᱚᱨᱠᱟᱨ ᱟᱨ ᱥᱩᱵᱮᱱᱫᱩ ᱚᱫᱷᱤᱠᱟᱨᱤ ᱛᱮᱨᱟᱝ ᱠᱟᱛᱮ ᱠᱟᱛᱷᱟᱭ ᱨᱚᱲ ᱠᱮᱫᱟ᱾ ᱩᱱᱤ ᱢᱮᱱ ᱠᱮᱫᱟ, ᱛᱟᱞᱢᱟ ᱥᱚᱨᱠᱟᱨ ᱥᱮ ᱵᱤᱡᱮᱯᱤ ᱥᱚᱨᱠᱟᱨ ᱫᱚ ᱳᱭᱮᱥᱴ ᱵᱮᱝᱜᱚᱞ ᱨᱮᱱ ᱢᱟᱹᱱᱢᱤ ᱠᱚ ᱞᱟᱦᱟ ᱨᱮᱜᱮ ᱠᱚ ᱨᱤᱡᱮᱠᱴ ᱟᱠᱟᱫᱮᱭᱟ᱾ ᱩᱱᱤ ᱞᱟᱹᱭ ᱟᱠᱟᱫᱟᱭ ᱡᱮ ᱯᱚᱞᱚᱢᱮᱱ ᱵᱤᱫᱷᱟᱱ ᱥᱚᱵᱷᱟ ᱵᱟᱪᱷᱱᱟᱣ ᱨᱮ ᱵᱤᱡᱮᱯᱤ ᱠᱚ ᱞᱟᱹᱭ ᱞᱮᱫᱟ 200 ᱠᱷᱚᱱ ᱦᱚᱸ ᱡᱟᱹᱥᱛᱤ ᱵᱷᱳᱴ ᱨᱮᱠᱚ ᱡᱤᱛᱠᱟᱹᱨᱚᱜᱼᱟ ᱥᱮ ᱥᱤᱴ ᱨᱮᱠᱚ ᱡᱤᱛᱠᱟᱹᱨᱚᱜᱼᱟ, ᱢᱮᱱᱠᱷᱟᱱ ᱚᱱᱟ ᱵᱟᱝ ᱠᱚ ᱡᱤᱛᱠᱟᱹᱨ ᱫᱟᱲᱮ ᱠᱟᱣᱫᱮᱭᱟ, ᱵᱟᱝ ᱠᱚ ᱡᱤᱛᱠᱟᱹᱨ ᱫᱟᱲᱮ ᱠᱟᱣᱫᱟ᱾ ᱢᱮᱱᱫᱚ ᱵᱟᱝᱞᱟ ᱨᱮᱱ ᱦᱚᱲ ᱵᱤᱡᱮᱯᱤ ᱵᱟᱝ ᱠᱚ ᱠᱩᱥᱤᱭᱟᱠᱚ ᱠᱟᱱᱟ, ᱱᱚᱝᱠᱟᱱᱟᱜ ᱜᱮ ᱢᱮᱱ ᱯᱷᱤᱨᱦᱟᱫ ᱦᱟᱠᱤᱢᱟᱜ᱾ প্রার্থন করবে, আপনাকে সরকার করতে দেয়নি বাংলার মানুষ, তৃণমূল কংগ্রেস নয়। বাংলার মানুষ इस बार 200 পার হয়নি, আপনাদের করতে দেয়নি। আপনি তো খুব ছোট ধরনের নেতা, যাদের পা ধরে আপনি গেছেন, সেই নরেন্দ্র মোদী, অমিত শাহ এখানে ডেলি প্যাসেঞ্জারি করেছে, তারা পারেনি এই মুখ্যমন্ত্রীকে প্রাক্তন করতে। কত হাতি গেল তল, মশা বলে কত।